ᱯᱤᱴᱷᱟᱹ ᱞᱮ ᱢᱮᱱᱫᱟ, ᱦᱮᱸ᱾ ᱟᱫᱚ ᱠᱚᱲᱟ ᱠᱚᱫᱚ ᱠᱚ ᱢᱮᱱᱫᱟ ᱪᱮᱫ, ᱢᱮᱱᱫᱟᱠᱚ ᱟᱵᱚᱣᱟᱜ ᱦᱚᱲ ᱦᱚᱯᱚᱱᱟᱜ ᱫᱚ ᱥᱟᱨᱟᱥᱛᱤ ᱵᱟᱹᱭᱴᱷᱟᱹᱣ ᱨᱮᱱᱟᱜ ᱫᱚ ᱵᱟᱝ ᱜᱟᱱᱚᱜ ᱠᱟᱱᱟ, ᱟᱞᱚᱯᱮ ᱵᱟᱹᱭᱴᱷᱟᱹᱣᱟ᱾ ᱟᱫᱚ ᱠᱟᱱᱟ ᱥᱮ ᱵᱟᱝ ᱠᱟᱱᱟ? ᱤᱭᱟᱹ ᱵᱟᱝ ᱠᱟᱱᱟ᱾ ᱦᱮᱸ? ᱤᱭᱟᱹ ᱵᱟᱝ ᱠᱟᱱᱟ᱾ ᱟᱫᱚ ᱚᱱᱟ ᱤᱭᱟᱹ ᱛᱮᱞᱮ ᱦᱮᱡ ᱠᱟᱱᱟ ᱟᱢ ᱴᱷᱮᱡ ᱫᱚ, ᱟᱨ ᱦᱟᱹᱱᱤ ᱢᱟᱹᱡᱷᱤ ᱦᱟᱲᱟᱢ ᱴᱷᱮᱡ ᱦᱚᱸᱞᱮ ᱪᱟᱞᱟᱜ᱾ ᱪᱟᱞᱟᱜᱼᱟ, ᱚᱸᱰᱮ ᱦᱚᱸᱞᱮ ᱪᱟᱞᱟᱜᱼᱟ᱾ ᱦᱮᱸ, ᱯᱩᱨᱟ ᱠᱚ ᱢᱟᱱᱟᱭᱮᱫ ᱞᱮᱭᱟ ᱠᱚᱲᱟ ᱠᱚ᱾ ᱤᱱᱟᱹ ᱤᱭᱟᱹᱛᱮ ᱟᱞᱮ ᱚᱱᱟ ᱴᱚᱞᱟ ᱨᱮᱫᱚ ᱥᱩᱱᱥᱟᱱ ᱢᱮᱱᱟᱜᱼᱟ ᱱᱤᱛ ᱦᱟᱹᱵᱤᱡ ᱛᱮ᱾ ᱚᱱᱟ ᱤᱭᱟᱹᱛᱮ ᱵᱟᱨ ᱦᱚᱲ ᱞᱤᱧ ᱡᱤᱛ ᱠᱟᱫᱟ, ᱟᱨ ᱵᱟᱹᱠᱤ ᱵᱟᱫ ᱫᱚ ᱵᱚᱞᱮ ᱵᱟᱨ ᱦᱚᱲ ᱠᱤᱱ ᱡᱤᱛ ᱠᱟᱫᱟ, ᱟᱨ ᱵᱟᱨ ᱦᱚᱲ ᱵᱟᱹᱠᱤ ᱵᱟᱫ ᱫᱚ ᱵᱚᱞᱮ ᱟᱨ ᱮᱴᱟᱜ ᱵᱟᱹᱭᱴᱷᱟᱹᱣ ᱞᱟᱹᱜᱤᱫ ᱡᱤᱛ ᱞᱮ ᱡᱤᱛ ᱠᱟᱫᱟ ᱵᱚᱞᱮ᱾ ᱠᱟᱛᱷᱟ ᱫᱚ ᱚᱱᱟ ᱠᱟᱱᱟ᱾ ᱵᱟᱹᱭᱴᱷᱟᱹᱣ ᱜᱮ, ᱥᱟᱨᱟᱥᱛᱤ ᱪᱤᱠᱟᱹ ᱵᱟᱭ ᱵᱟᱹᱭᱴᱷᱟᱹᱣ ᱜᱮ? ᱦᱮᱸ, ᱟᱫᱚ ᱚᱱᱟ ᱠᱚ ᱢᱮᱱᱫᱟ ᱵᱚᱞᱮ ᱵᱟᱝ ᱵᱟᱹᱭᱴᱷᱟᱹᱜᱼᱟ ᱦᱚᱲ ᱦᱚᱯᱚᱱᱟᱜ ᱫᱚ᱾ ᱦᱮᱸ ᱢᱟ ᱢᱟᱨᱟᱝᱵᱟ, ᱱᱟᱥᱮᱱᱟᱜ ᱟᱢᱟᱜ ᱩᱯᱨᱩᱢ ᱞᱟᱹᱭ ᱛᱟᱢ᱾ ᱟᱢᱟᱜ ᱧᱩᱛᱩᱢ ᱞᱟᱹᱭ ᱢᱮ ᱱᱟᱥᱮᱱᱟᱜ᱾ ᱠᱮᱢᱮᱨᱟᱭ ᱫᱟᱞᱮ ᱟᱞᱮ ᱫᱚ᱾ ᱱᱤᱛᱚᱜ ᱧᱤᱫᱟᱹ ᱞᱮ ᱦᱮᱡ ᱠᱟᱱᱟ, ᱵᱩᱡᱷᱟᱹᱣ ᱫᱟᱢ ᱥᱮ ᱵᱟᱝ? ᱠᱩᱢᱵᱽᱲᱩ ᱫᱚ ᱵᱟᱝ ᱠᱟᱱᱟᱞᱮ ᱟᱞᱮ ᱫᱚ᱾ ᱦᱮᱸ᱾ ᱵᱟᱝ, ᱟᱫᱚ ᱞᱟᱹᱭ ᱢᱮ, ᱟᱫᱚ ᱟᱢᱟᱜ ᱧᱩᱛᱩᱢ ᱞᱟᱹᱭ ᱛᱟᱢ ᱫᱚ ᱱᱟᱥᱮᱱᱟᱜ᱾ ᱦᱮᱸ, ᱫᱚ ᱟᱹᱞᱤᱧ ᱞᱤᱧ ᱛᱟᱦᱮᱱ ᱜᱮᱭᱟ᱾ ᱦᱮᱸ, ᱢᱟ, ᱟᱢ ᱢᱮᱱᱟᱹᱧᱟ, ᱤᱧ ᱢᱟᱨᱟᱝᱵᱟᱧ ᱠᱩᱞᱤᱭᱮᱫᱮᱭᱟ᱾ ᱡᱷᱟᱹᱞ ᱨᱮᱱ ᱦᱚᱲ ᱫᱚ ᱵᱟᱝ ᱠᱟᱹᱱᱟᱹᱧ ᱤᱧ ᱫᱚ᱾ ᱦᱮᱸ ᱢᱟ, ᱦᱮᱸ ᱢᱟ᱾ ᱦᱳᱭ᱾ ᱦᱮᱸ ᱢᱟ᱾ ᱢᱟ ᱭᱟ, ᱚᱱᱟ ᱵᱟᱯᱮ ᱯᱟᱹᱛᱭᱟᱹᱜ ᱠᱟᱱ ᱠᱷᱟᱡ, ᱯᱟᱹᱛᱭᱟᱹᱣ ᱞᱮᱱ ᱯᱮ᱾ ᱠᱮᱢᱮᱨᱟ ᱠᱟᱱ ᱜᱮᱭᱟ ᱛᱷᱟᱝ ᱢᱟ ᱡᱤ ᱛᱷᱟᱝ᱾ ᱪᱚᱞᱚ᱾ ᱦᱮᱸ, ᱢᱟ ᱢᱟᱨᱟᱝᱵᱟ, ᱱᱤᱛᱚᱜ ᱟᱢᱟᱜ ᱩᱯᱨᱩᱢ ᱞᱟᱹᱭ ᱢᱮ ᱱᱟᱥᱮᱱᱟᱜ, ᱟᱢᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ ᱫᱚ ᱠᱟᱱᱟ ᱵᱟᱵᱞᱩ ᱢᱩᱨᱢᱩ᱾ ᱪᱚᱞᱚ, ᱟᱨ ᱱᱤᱛᱚᱜ ᱟᱞᱮ ᱫᱚ ᱱᱤᱛᱚᱜ 1 ᱵᱟᱡᱟᱜ ᱠᱟᱱᱟ ᱥᱮ 12, ᱛᱤᱱᱟᱹᱜ ᱵᱟᱡᱟᱜ ᱠᱟᱱᱟ ᱮᱱᱛᱮ? ᱧᱤᱫᱟᱹ᱾ ᱧᱤᱫᱟᱹ ᱠᱟᱱᱟ, ᱧᱤᱫᱟᱹ᱾ ᱛᱤᱱᱟᱹᱜ ᱴᱟᱭᱤᱢ ᱜᱷᱟᱹᱲᱤ ᱧᱮᱞ ᱢᱮᱥᱮ? 5:30᱾ 12:17᱾ 12:17᱾ 12:17 ᱦᱩᱭᱩᱜ ᱠᱟᱱᱟ᱾ ᱟᱨ 12:17 ᱱᱚᱣᱟ ᱴᱟᱭᱤᱢ ᱡᱮ ᱦᱩᱭᱩᱜ ᱠᱟᱱ, ᱱᱚᱣᱟ ᱴᱟᱭᱤᱢ ᱨᱮᱜᱮ ᱱᱤᱛᱚᱜ ᱱᱩᱭ ᱢᱟᱨᱟᱝᱵᱟᱭ ᱜᱤᱛᱤᱡ ᱠᱟᱱ ᱛᱟᱦᱮᱱᱟ᱾ ᱟᱨ ᱟᱢ ᱫᱚ ᱪᱮᱫ ᱯᱚᱫ ᱨᱮᱱ ᱦᱚᱲ ᱠᱟᱱᱟᱢ ᱢᱟᱨᱟᱝᱵᱟ? ᱪᱮᱫ ᱦᱩᱫᱟᱹ ᱨᱮᱱ ᱦᱚᱲ ᱠᱟᱱᱟᱢ? ᱤᱧ ᱫᱚᱧ ᱯᱟᱨᱟᱱᱤᱠ ᱠᱟᱱᱟ᱾ ᱯᱟᱨᱟᱱᱤᱠ ᱠᱟᱱᱟᱭ᱾ ᱟᱨ ᱧᱩᱛᱩᱢ ᱛᱟᱢ ᱫᱚ ᱪᱮᱫ ᱢᱟᱨᱟᱝᱵᱟ? ᱵᱟᱵᱞᱩ ᱢᱩᱨᱢᱩ, ᱴᱷᱤᱠ᱾ ᱟᱫᱚ ᱠᱚᱲᱟ ᱠᱚᱞᱮ ᱡᱟᱨᱣᱟ ᱟᱠᱟᱱ ᱛᱟᱦᱮᱱᱟ, ᱡᱟᱦᱟᱸ ᱠᱚᱛᱮ ᱞᱮ ᱡᱚᱢ ᱠᱟᱜ ᱛᱟᱦᱮᱱᱟ, ᱡᱟᱦᱟᱸ ᱠᱚᱛᱮ ᱞᱮ ᱜᱤᱛᱤᱡ ᱠᱟᱱ ᱛᱟᱦᱮᱱᱟ, ᱤᱱᱟᱹ ᱛᱟᱠ ᱨᱮᱜᱮ ᱢᱮᱱ ᱫᱟᱠᱚ, "ᱪᱚᱞᱚ, ᱪᱚᱞᱚ ᱵᱚᱱ ᱡᱟᱨᱣᱟ ᱞᱮᱱ ᱜᱮ ᱢᱤᱫ ᱜᱷᱟᱹᱲᱤ᱾" ᱟᱫᱚ ᱥᱟᱨᱟᱥᱛᱤ ᱵᱟᱵᱚᱫ ᱛᱮᱜᱮ ᱞᱮ ᱡᱟᱨᱣᱟ ᱟᱠᱟᱱ ᱛᱟᱦᱮᱱᱟ᱾ ᱟᱫᱚ ᱢᱤᱫᱴᱟᱝ ᱪᱤᱴᱷᱤ ᱞᱮ ᱧᱮᱞ ᱞᱮᱫᱟ, ᱥᱮ ᱟᱭᱢᱟ ᱪᱤᱴᱷᱤ ᱥᱳᱥᱟᱞ ᱢᱤᱰᱤᱭᱟ ᱨᱮ ᱯᱷᱟᱭᱞᱟᱜ ᱠᱟᱱᱟ, ᱤᱭᱩᱴᱩᱵᱽ ᱠᱚᱨᱮ, ᱯᱷᱮᱥᱵᱩᱠ ᱠᱚᱨᱮ, ᱭᱟ ᱛᱚ ᱟᱹᱨᱤᱪᱟᱹᱞᱤ ᱥᱩᱥᱟᱹᱨ ᱥᱚᱢᱤᱛᱤ ᱥᱟᱨᱟᱭᱟ ᱦᱟᱴ ᱥᱮᱫ ᱠᱷᱚᱱ, ᱡᱮ ᱵᱚᱞᱮ ᱟᱵᱚᱣᱟᱜ ᱥᱮᱨᱣᱟ ᱞᱮᱠᱟ ᱫᱚ ᱤᱭᱟᱹ ᱫᱚ ᱵᱟᱹᱱᱩᱜ ᱛᱟᱵᱚᱱᱟ, ᱥᱚᱨᱚᱥᱚᱛᱤ ᱯᱩᱡᱟᱹ ᱫᱚ ᱵᱟᱝ ᱠᱟᱱᱟ, ᱱᱚᱝᱠᱟ ᱞᱮ ᱧᱮᱞ ᱞᱮᱫᱟ᱾ ᱟᱫᱚ ᱱᱚᱣᱟ ᱠᱟᱛᱷᱟ ᱤᱧ ᱢᱮᱱ ᱠᱮᱫᱟ ᱡᱮ ᱵᱚᱞᱮ ᱱᱚᱣᱟ ᱫᱚ ᱵᱟᱝ ᱠᱟᱱ ᱛᱟᱵᱚᱱᱟ᱾ ᱟᱫᱚᱧ ᱢᱮᱱᱫᱟ ᱴᱷᱤᱠ ᱜᱮᱭᱟ, ᱵᱟᱝ ᱠᱟᱱ ᱛᱟᱵᱚᱱ ᱠᱷᱟᱡ ᱪᱮᱫᱟᱜ ᱵᱚᱱ ᱢᱟᱱᱟᱣᱟ? ᱚᱱᱟ ᱠᱟᱛᱷᱟᱧ ᱢᱮᱱ ᱠᱮᱫᱟ᱾ ᱟᱫᱚ ᱱᱩᱠᱩ ᱫᱚᱠᱚ ᱢᱮᱱᱫᱟ ᱵᱚᱞᱮ ᱟᱢᱮᱢ ᱢᱟᱱᱟᱭᱮᱫ ᱞᱮᱭᱟ᱾ ᱤᱧ ᱫᱚᱧ ᱢᱮᱛᱟᱜ ᱠᱚᱣᱟ, ᱡᱟᱦᱟᱸᱴᱟᱜ ᱯᱮ ᱠᱩᱥᱤ ᱯᱮ ᱟᱹᱭᱠᱟᱹᱣ ᱠᱟᱱ ᱚᱱᱠᱟ ᱯᱮ ᱢᱟᱱᱟᱣ ᱫᱟᱲᱮᱭᱟᱜᱼᱟ, ᱠᱳᱭ ᱫᱤᱠᱠᱟᱛ ᱵᱟᱹᱱᱩᱜᱼᱟ᱾ ᱟᱫᱚ ᱱᱤᱛ ᱫᱚ ᱟᱞᱮ ᱫᱚᱞᱮ ᱦᱮᱡ ᱠᱟᱱᱟ ᱱᱩᱭ ᱯᱟᱨᱟᱱᱤᱠ ᱵᱟᱵᱟ ᱴᱷᱮᱡ᱾ ᱟᱫᱚ ᱱᱩᱭ ᱞᱮ ᱠᱩᱞᱤ ᱠᱮᱫᱮᱭᱟ ᱟᱨ ᱱᱩᱭ ᱫᱚ ᱟᱭᱟᱜ ᱚᱯᱤᱱᱤᱭᱚᱱ ᱞᱟᱹᱭ ᱠᱮᱫᱟ ᱡᱮ ᱵᱚᱞᱮ ᱥᱨᱟᱥᱛᱤ ᱫᱚ ᱟᱵᱚ ᱦᱚᱲ ᱦᱚᱯᱚᱱᱟᱜ ᱠᱟᱱ ᱜᱮᱭᱟ᱾ ᱟᱫᱚ ᱱᱚᱣᱟ ᱦᱚᱲ ᱦᱚᱯᱚᱱᱟᱜ ᱠᱟᱱ ᱠᱷᱟᱡ ᱢᱟᱨᱟᱝᱵᱟ, ᱛᱤᱥ ᱠᱷᱚᱱ? ᱦᱮᱸ, ᱛᱤᱥ ᱠᱷᱚᱡ ᱢᱮᱱᱟᱜ ᱛᱟᱵᱚᱱᱟ? ᱟᱵᱚᱣᱟᱜ ᱥᱮᱨᱣᱟ ᱞᱮᱠᱟᱛᱮ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ? ᱰᱷᱮᱨ ᱫᱤᱱ ᱠᱷᱚᱡ ᱫᱚ ᱵᱟᱹᱱᱩᱜᱼᱟ, ᱥᱩᱨ ᱫᱤᱱ ᱠᱷᱚᱡ ᱜᱮ᱾ ᱪᱚᱞᱚ, ᱥᱩᱨ ᱫᱤᱱ ᱠᱷᱚᱡ ᱞᱟᱹᱭ ᱠᱮᱫᱟ ᱱᱩᱭ ᱫᱚ, ᱦᱮᱸ, ᱟᱹᱰᱤ ᱱᱟᱯᱟᱭ ᱠᱟᱛᱷᱟ ᱞᱟᱹᱭ ᱠᱮᱫᱟ, ᱥᱩᱨ ᱫᱤᱱ ᱠᱷᱚᱡ ᱢᱮᱱᱟᱜᱼᱟ᱾ ᱛᱚ ᱥᱨᱟᱥᱛᱤ ᱟᱵᱚ ᱢᱟᱱᱟᱣ ᱞᱮᱠ ᱠᱟᱱ ᱛᱟᱵᱚᱱᱟ ᱥᱮ ᱵᱟᱝ ᱠᱟᱱ ᱛᱟᱵᱚᱱᱟ, ᱚᱱᱟ ᱞᱟᱹᱭ ᱢᱮ ᱢᱤᱫᱴᱮᱡ ᱠᱟᱛᱷᱟ ᱟᱨ ᱵᱟᱥ᱾ ᱛᱤᱱᱟᱹᱜ ᱵᱚᱪᱷᱚᱨ ᱦᱩᱭᱩᱜ ᱠᱟᱱᱟ? ᱢᱟᱱᱟᱣ ᱞᱮᱠ ᱠᱟᱱᱟ᱾ ᱢᱟᱱᱟᱣ ᱞᱮᱠ ᱠᱟᱱᱟ᱾ ᱟᱨ ᱪᱮᱫᱟᱜ ᱢᱟᱱᱟᱣ ᱞᱮᱠ ᱠᱟᱱᱟ? ᱛᱤᱱᱟᱹᱜ ᱵᱚᱪᱷᱚᱨ ᱦᱩᱭᱩᱜ ᱠᱟᱱᱟ? ᱥᱨᱟᱥᱛᱤ ᱫᱚ ᱚᱠᱚᱭ ᱵᱟᱹᱲᱤᱡ ᱫᱚ ᱵᱟᱝ ᱠᱟᱱᱟ᱾ ᱦᱮᱸ, ᱵᱟᱝ ᱠᱟᱱᱟᱭ᱾ ᱟᱪᱪᱷᱟ, ᱴᱷᱤᱠ ᱜᱮᱭᱟ᱾ ᱟᱨ ᱪᱮᱫᱟᱜ ᱵᱚᱱ ᱢᱟᱱᱟᱣ, ᱚᱱᱟ ᱞᱟᱹᱭ ᱢᱮ ᱮᱱᱛᱮ ᱱᱟᱥᱮᱱᱟᱜ᱾ ᱤᱧ ᱫᱚ ᱡᱟᱱᱠᱟᱨ ᱫᱚ ᱵᱟᱹᱱᱩᱜ ᱛᱤᱧᱟ, ᱟᱯᱮ ᱫᱚ ᱞᱟᱹᱴᱩ ᱞᱟᱹᱴᱩ ᱦᱚᱲ ᱠᱟᱱᱟ ᱯᱮ᱾ ᱥᱨᱟᱥᱛᱤ ᱫᱚ ᱱᱚᱣᱟ ᱞᱟᱹᱜᱤᱫ ᱠᱚ ᱢᱟᱱᱟᱣ ᱠᱟᱱᱟ, ᱡᱟᱦᱟᱱᱟᱜ ᱵᱩᱫᱽᱫᱷᱤ ᱜᱮᱭᱟᱱ ᱞᱟᱹᱜᱤᱫ᱾ ᱟᱪᱪᱷᱟ, ᱵᱩᱫᱽᱫᱷᱤ ᱜᱮᱭᱟᱱ ᱞᱟᱹᱜᱤᱫ᱾ ᱟᱹᱰᱤ ᱢᱚᱡᱽ ᱠᱟᱛᱷᱟ᱾ ᱪᱚᱞᱚ, ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱯᱟᱨᱟᱱᱤᱠ ᱵᱟᱵᱟ ᱫᱚ ᱚᱱᱩᱢᱚᱛᱤ ᱮᱢ ᱮᱱᱟ ᱡᱮ ᱵᱚᱞᱮ ᱥᱨᱟᱥᱛᱤ ᱫᱚᱵᱚᱱ ᱢᱟᱱᱟᱣ ᱫᱟᱲᱮᱭᱟᱜ ᱠᱟᱱᱟ, ᱴᱷᱤᱠ? ᱟᱨ ᱟᱨᱦᱚᱸ ᱞᱟᱦᱟ ᱛᱮ ᱦᱟᱸᱜ ᱵᱷᱤᱰᱤᱭᱳ ᱦᱟᱸᱜ ᱯᱮ ᱧᱮᱞᱟ ᱦᱟᱸᱜ᱾ ᱟᱨ ᱩᱠᱩᱣᱟᱜ ᱯᱮ ᱥᱟᱨᱮᱡ ᱠᱟᱜ? ᱩᱠᱩᱣᱟᱜ? ᱟᱫᱚ ᱦᱮᱸ ᱢᱟ ᱢᱟᱨᱟᱝ ᱵᱟ, ᱛᱚᱵᱮ ᱟᱢ ᱫᱚ ᱚᱱᱩᱢᱚᱛᱤᱢ ᱮᱢ ᱮᱱᱟ, ᱥᱨᱟᱥᱛᱤ ᱢᱟᱱᱟᱣ ᱜᱮ ᱦᱩᱭᱩᱜᱼᱟ, ᱥᱮ ᱵᱟᱝ? ᱟᱨ ᱱᱟᱥᱮᱱᱟᱜ ᱟᱢ, ᱱᱟᱥᱮᱱᱟᱜ ᱤᱭᱟᱹ ᱞᱮ ᱩᱫᱩᱜ ᱟᱢ ᱠᱟᱱᱟ, ᱟᱨ ᱚᱱᱟ ᱪᱤᱴᱷᱤ ᱞᱮ ᱩᱫᱩᱜ ᱟᱢ ᱠᱟᱱᱟ ᱱᱟᱥᱮᱱᱟᱜ᱾ ᱦᱮᱸ, ᱞᱟᱹᱭ ᱢᱮ, ᱞᱟᱹᱭ ᱢᱮ, ᱞᱟᱹᱭ ᱢᱮ᱾ ᱦᱮᱸ, ᱪᱮᱫ ᱠᱚ ᱢᱟᱨᱟᱝ ᱵᱟ? ᱩᱱᱤ ᱤᱭᱟᱹ ᱫᱚ ᱵᱟᱠᱚ ᱯᱩᱡᱟᱹ, ᱱᱚᱣᱟ ᱫᱚ ᱮᱱᱛᱮᱫ ᱵᱟᱠᱚ ᱯᱩᱡᱟᱹᱭᱮᱫ ᱠᱟᱱ ᱛᱟᱦᱮᱸᱱᱟ᱾ ᱩᱱᱤ ᱤᱭᱟᱹ ᱨᱮᱫᱚ, ᱥᱨᱟᱥᱛᱤ ᱨᱮᱫᱚ, ᱚᱱᱟ ᱡᱚᱠᱷᱮᱡ ᱫᱚ ᱵᱚᱞᱮ ᱫᱷᱚᱨᱚᱢ ᱢᱤᱫᱴᱮᱡ ᱜᱮ ᱛᱟᱦᱮᱸ ᱠᱟᱱᱟ᱾ ᱱᱮᱛᱟᱨ ᱫᱚ ᱪᱮᱫᱟᱜ ᱠᱚ ᱟᱭᱢᱟ ᱫᱷᱚᱨᱚᱢ ᱫᱚ? ᱟᱭᱢᱟ ᱫᱷᱚᱨᱚᱢ ᱠᱟᱱᱟ, ᱦᱮᱸ, ᱪᱮᱫᱟᱜ ᱚᱱᱟ ᱤᱭᱟᱹ ᱫᱚ, ᱦᱮᱸ᱾ ᱪᱚᱞᱚ᱾ ᱦᱩᱭᱱᱟ, ᱤᱥᱟᱹᱭᱱᱟ ᱠᱚ᱾ ᱪᱚᱞᱚ, ᱴᱷᱤᱠ᱾ ᱚᱱᱟ ᱨᱮᱠᱚ ᱥᱟᱹᱫᱷᱩᱭᱱᱟ ᱠᱚ᱾ ᱥᱟᱹᱫᱷᱩᱭᱱᱟ ᱠᱚ᱾ ᱨᱟᱢ ᱵᱟᱵᱟ, ᱠᱟᱢ ᱵᱟᱵᱟ, ᱥᱟᱱᱟᱢ᱾ ᱯᱟᱹᱦᱤᱞ ᱫᱚ ᱨᱟᱢ ᱵᱟᱵᱟ ᱫᱚ ᱵᱟᱠᱚ ᱛᱟᱦᱮᱸ ᱠᱟᱱᱟ, ᱵᱟᱠᱚ ᱛᱟᱦᱮᱸ ᱠᱟᱱᱟ᱾ ᱵᱟᱠᱚ ᱛᱟᱦᱮᱸ ᱠᱟᱱᱟ᱾ ᱯᱟᱹᱦᱤᱞ ᱫᱚ ᱥᱟᱨᱱᱟ ᱫᱷᱚᱨᱚᱢ ᱵᱟᱞᱟ ᱢᱤᱫ ᱤᱭᱟᱹ ᱠᱚ ᱛᱟᱦᱮᱸ ᱠᱟᱱᱟ᱾ ᱢᱤᱫ ᱫᱷᱚᱨᱚᱢ ᱜᱮ᱾ ᱵᱚᱞᱮ ᱱᱤᱛᱚᱜ ᱥᱟᱹᱫᱷᱩ ᱦᱚᱸ ᱵᱚᱞᱮ ᱥᱟᱨᱱᱟ ᱫᱷᱚᱨᱚᱢ ᱦᱚᱸᱠᱚ ᱢᱟᱱᱟᱣ ᱮᱫᱟ ᱟᱨ ᱥᱟᱱᱟᱢ ᱥᱟᱹᱫᱷᱩ ᱦᱚᱸ᱾ ᱞᱮᱠᱤᱱ ᱤᱥᱟᱹᱭ ᱫᱚ ᱢᱤᱫᱴᱮᱡ ᱠᱚ ᱢᱟᱱᱟᱣ ᱮᱫᱟ᱾ ᱟᱪᱪᱷᱟ ᱢᱟᱨᱟᱝᱵᱟ, ᱢᱤᱫᱴᱮᱡ ᱠᱟᱛᱷᱟᱧ ᱢᱮᱱᱟ ᱞᱟᱥᱴ ᱵᱷᱤᱰᱤᱭᱳ ᱨᱮ, ᱟᱵᱚ ᱥᱨᱟᱥᱛᱤ ᱵᱚᱱ ᱢᱟᱱᱟᱣ ᱠᱷᱟᱱ ᱪᱮᱫ ᱵᱟᱹᱲᱤᱡᱚᱜ ᱛᱟᱵᱚᱱᱟ ᱟᱨ ᱥᱨᱟᱥᱛᱤ ᱵᱚᱱ ᱢᱟᱱᱟᱣ ᱠᱷᱟᱱ ᱪᱮᱫ ᱢᱚᱡᱚᱜ ᱛᱟᱵᱚᱱᱟ? ᱥᱟᱨᱟᱥᱛᱤ ᱫᱚ ᱯᱟᱹᱦᱤᱞ ᱫᱚ ᱮᱱᱛᱮ ᱪᱮᱫ ᱞᱮᱠᱟ ᱛᱮᱠᱚ ᱢᱟᱱᱟᱣ ᱛᱟᱦᱮᱸ, ᱞᱮᱠᱤᱱ ᱥᱟᱨᱟᱥᱛᱤ ᱫᱚ ᱱᱟᱦᱟᱜ ᱫᱤᱱ ᱠᱷᱚᱱ ᱜᱮᱠᱚ ᱢᱟᱱᱟᱣ ᱤᱫᱤ ᱠᱟᱱᱟ᱾ ᱱᱮᱛᱟᱨ ᱱᱟᱦᱟᱜ ᱫᱤᱱ ᱠᱷᱚᱱ ᱢᱟᱱᱟᱣ ᱤᱫᱤ ᱠᱟᱱᱟ ᱪᱮᱫ ᱵᱚᱞᱮ? ᱵᱚᱞᱮ ᱢᱟᱱᱟᱣ ᱞᱮᱠᱷᱟᱡ, ᱢᱟᱱᱟᱣ ᱫᱤᱠᱩ ᱧᱮᱞ ᱛᱮ ᱵᱚᱞᱮ᱾ ᱦᱮᱸ, ᱵᱚᱞᱮ ᱢᱟᱱᱟᱣ ᱞᱮᱠᱷᱟᱡ ᱟᱵᱚᱣᱟᱜ ᱥᱮᱨᱣᱟ ᱨᱮ ᱥᱮ ᱟᱵᱚᱣᱟᱜ ᱟᱹᱨᱤᱪᱟᱹᱞᱤ ᱨᱮ ᱪᱮᱫ ᱯᱨᱚᱵᱷᱟᱵᱽ ᱯᱟᱲᱟᱜᱼᱟ, ᱚᱱᱟ ᱞᱟᱹᱭ ᱢᱮ ᱱᱟᱥᱮᱱᱟᱜ᱾ ᱚᱱᱟ ᱫᱚ ᱩᱱᱟᱹᱜ ᱦᱟᱹᱨᱤᱡ ᱫᱚ ᱚᱦᱚᱧ ᱞᱟᱹᱭ ᱠᱮᱭᱟ, ᱪᱮᱫ ᱯᱨᱚᱵᱷᱟᱵᱽ ᱯᱟᱲᱟᱜᱼᱟ ᱛᱟᱭᱚᱢ ᱛᱮ᱾ ᱛᱚ ᱯᱨᱚᱵᱷᱟᱵᱽ ᱵᱟᱝ ᱯᱟᱲᱟᱜ ᱠᱷᱟᱡ ᱪᱮᱠᱟ ᱠᱟᱛᱮ ᱟᱢᱮᱢ ᱢᱮᱱ ᱫᱟᱲᱮᱭᱟᱜ ᱠᱟᱱᱟ ᱵᱚᱞᱮ ᱱᱚᱣᱟ ᱵᱚᱱ ᱢᱟᱱᱟᱣ ᱜᱮᱭᱟ, ᱚᱱᱟᱧ ᱢᱮᱱᱫᱟ ᱤᱧ ᱫᱚ᱾ ᱵᱚᱞᱮ ᱱᱤᱛᱚᱜ ᱠᱚ ᱢᱟᱱᱟᱣᱮᱫ ᱠᱟᱱ ᱢᱟᱱᱟᱣᱮᱫ ᱠᱟᱱᱛᱮ ᱵᱚᱞᱮ, ᱪᱚᱞᱚ᱾ ᱢᱮᱱᱫᱟ ᱢᱟᱱᱟᱣ᱾ ᱱᱚᱣᱟ ᱨᱮᱱᱟᱜ ᱡᱟᱱᱠᱟᱨᱤ ᱫᱚ ᱟᱢ ᱚᱠᱚᱭ ᱴᱷᱮᱱ ᱮᱢ ᱪᱟᱞ ᱫᱟ ᱵᱚᱞᱮ, ᱱᱚᱣᱟ ᱠᱟᱛᱷᱟ ᱩᱱᱤ ᱞᱟᱹᱭ ᱫᱟᱲᱮᱭᱟᱜᱼᱟ᱾ ᱟᱢᱟᱝ ᱦᱩᱫᱟᱹᱣᱟᱱ ᱨᱮᱱ ᱦᱚᱲ, ᱟᱯᱮ ᱤᱭᱟᱹ ᱨᱮ᱾ ᱤᱧ ᱫᱚ ᱪᱮᱫ ᱤᱧ, ᱱᱤᱛᱚᱜ ᱫᱚ ᱚᱠᱚᱭ ᱴᱷᱮᱱ ᱤᱧ ᱞᱟᱹᱭ ᱫᱟᱲᱮᱭᱟᱜᱼᱟ ᱟᱨ ᱪᱤᱠᱟᱹᱧ ᱞᱟᱹᱭ ᱠᱮᱭᱟ ᱚᱱᱟ? ᱟᱞᱮ ᱱᱚᱣᱟ ᱵᱷᱤᱰᱤᱭᱳ ᱱᱚᱣᱟ ᱤᱭᱟᱹ ᱛᱮᱞᱮ ᱵᱮᱱᱟᱣ ᱫᱟ, ᱠᱚᱲᱟ ᱠᱚ ᱮᱠᱟᱞ ᱛᱮᱠᱚ ᱡᱤᱫ ᱠᱮᱫᱟ, ᱱᱤᱛ ᱜᱮᱵᱚᱱ ᱪᱟᱞᱟᱜᱼᱟ ᱢᱟᱹᱡᱷᱤ ᱴᱷᱮᱱ, ᱱᱤᱛ ᱜᱮᱵᱚᱱ ᱪᱟᱞᱟᱜᱼᱟ ᱯᱟᱨᱟᱱᱤᱠ ᱴᱷᱮᱱ, ᱟᱵᱚᱣᱟᱜ ᱠᱟᱱᱟ ᱥᱮ ᱵᱟᱝ ᱠᱟᱱᱟ? ᱦᱮᱸ, ᱟᱫᱚ ᱵᱩᱡᱷᱟᱹᱣ ᱟᱵᱚᱱ, ᱦᱮᱸ᱾ ᱦᱮᱸ, ᱵᱩᱡᱷᱟᱹᱣ ᱟᱵᱚᱱ᱾ ᱚᱱᱟ ᱤᱭᱟᱹᱛᱮ ᱟᱢ ᱴᱷᱮᱱ ᱞᱮ ᱦᱮᱡ ᱠᱟᱱᱟ, ᱟᱢ ᱡᱚᱵᱟᱵ ᱮᱢᱚᱜ ᱢᱮ᱾ ᱤᱧ ᱢᱟ ᱧᱮᱞ ᱨᱮᱢᱟ ᱥᱩᱨ ᱫᱤᱱ ᱠᱷᱚᱡ ᱠᱚ ᱡᱚᱛᱚ ᱠᱚ ᱮᱦᱚᱵ ᱠᱟᱫᱟ, ᱟᱨ ᱱᱤᱛᱚᱜ ᱡᱟᱹᱥᱛᱤ, ᱫᱤᱠᱩ ᱠᱷᱚᱡ ᱡᱟᱹᱥᱛᱤ ᱦᱚᱲ ᱜᱮᱠᱚ ᱥᱚᱨᱚᱥᱚᱛᱤ ᱠᱚ ᱢᱟᱱᱟᱣ ᱮᱫᱟ᱾ ᱛᱚᱵᱮ ᱟᱢ ᱪᱮᱫ ᱚᱱᱩᱢᱚᱛᱤᱢ ᱮᱢᱟᱞᱮ ᱠᱟᱱᱟ ᱡᱮ ᱵᱚᱞᱮ ᱟᱞᱮ ᱥᱚᱨᱚᱥᱚᱛᱤ ᱞᱮ ᱯᱩᱡᱟᱹᱜ ᱜᱮᱭᱟ ᱥᱮ ᱵᱟᱝ? ᱟᱢ ᱞᱟᱹᱭ ᱞᱮᱢ᱾ ᱟᱨ ᱱᱤᱛᱚᱜ ᱜᱩᱨᱩ ᱯᱩᱨᱠᱷᱟᱹ ᱦᱚᱸ ᱱᱤᱛᱚᱜ ᱥᱚᱨᱚᱥᱚᱛᱤ ᱠᱚ ᱢᱟᱱᱟᱣ ᱮᱫᱮ ᱠᱟᱱ ᱜᱮᱭᱟ᱾ ᱦᱮᱸ, ᱛᱚᱵᱮ ᱟᱢ ᱪᱮᱫ ᱚᱱᱩᱢᱚᱛᱤᱢ ᱮᱢᱟᱞᱮ ᱠᱟᱱᱟ? ᱟᱢ ᱢᱟᱱᱟᱣ ᱜᱮ ᱥᱮ ᱵᱟᱝ? ᱵᱟᱝ, ᱟᱫᱚ ᱚᱱᱟ ᱫᱚ ᱟᱯᱮᱭᱟᱜ ᱠᱩᱥᱤ ᱠᱟᱱᱟ᱾ ᱡᱚᱵᱮ ᱮᱱᱟᱱ ᱟᱹᱨᱤᱪᱟᱹᱞᱤ ᱨᱮᱭᱟᱜ ᱯᱮ ᱥᱮᱸᱫᱽᱨᱟᱭ ᱠᱷᱟᱱ, ᱛᱚ ᱚᱱᱠᱟ ᱜᱮ ᱟᱹᱨᱤᱪᱟᱹᱞᱤ ᱠᱷᱚᱡ ᱜᱮ ᱟᱨᱦᱚᱸ ᱪᱮᱫ ᱞᱮᱠᱟ ᱤᱭᱟᱹᱜ ᱠᱟᱱ ᱚᱱᱟ ᱜᱮ ᱯᱟᱸᱡᱟᱭ ᱯᱮ᱾ ᱛᱚᱵᱮ ᱟᱵᱚ ᱟᱹᱨᱤᱪᱟᱹᱞᱤ ᱨᱮ ᱵᱟᱹᱱᱩᱜᱼᱟ ᱛᱚᱵᱮ? ᱵᱟᱹᱱᱩᱜᱼᱟ ᱚᱱᱟ ᱫᱚ᱾ ᱥᱮ ᱢᱮᱱᱟᱜ ᱜᱮᱭᱟ? ᱟᱹᱨᱤᱪᱟᱹᱞᱤ ᱥᱮᱫᱟᱭ ᱨᱮᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱥᱮᱫᱟᱭ ᱫᱚ ᱩᱱᱤ ᱵᱟᱝ ᱛᱟᱦᱮᱱ ᱠᱷᱟᱡ ᱵᱟᱵᱚᱱ ᱪᱤᱠᱟᱹᱭᱟ᱾ ᱵᱟᱝ ᱛᱟᱦᱮᱱ ᱠᱷᱟᱡ ᱵᱟᱝ ᱪᱤᱠᱟ ᱞᱮᱠ ᱠᱟᱱᱟ, ᱞᱮᱠᱤᱱ ᱪᱮᱫᱟᱜ ᱵᱚᱱ ᱪᱤᱠᱟᱭᱫᱟ? ᱚᱱᱟ ᱟᱢ ᱴᱷᱮᱱ ᱚᱱᱮ ᱞᱟᱹᱭ ᱠᱮᱫ ᱡᱮ ᱫᱤᱠᱩ ᱧᱮᱞ ᱛᱮ᱾ ᱫᱤᱠᱩ ᱧᱮᱞ ᱛᱮ ᱦᱚᱲ᱾ ᱪᱚᱞᱚ, ᱛᱚᱵᱮ ᱦᱮᱸ, ᱩᱱᱠᱩ ᱟᱪᱪᱷᱟ, ᱥᱮᱫᱟᱭ ᱦᱩᱲᱩ ᱪᱟᱣᱞᱮ ᱵᱟᱝ ᱤᱱᱟᱹᱜ ᱵᱟᱝ ᱦᱩᱭᱩᱜ ᱠᱟᱱ ᱛᱟᱦᱮᱸᱫ, ᱪᱮᱫᱟᱜ ᱱᱮᱛᱟᱨ ᱰᱷᱮᱨ ᱦᱩᱭᱩᱜ ᱠᱟᱱᱟ? ᱪᱚᱞᱚ, ᱟᱹᱰᱤ ᱢᱚᱡᱽ ᱠᱟᱛᱷᱟ᱾ ᱟᱨ ᱡᱟᱦᱟᱸᱭ ᱚᱱᱠᱟ ᱚᱯᱤᱱᱤᱭᱚᱱ ᱯᱮ ᱮᱢᱟ, ᱚᱱᱛᱮ ᱠᱮᱢᱮᱨᱟ ᱢᱮ, ᱠᱮᱢᱮᱨᱟ᱾ ᱡᱟᱦᱟᱸᱭ ᱡᱟᱦᱟᱸᱭ ᱯᱮ ᱨᱚᱲ ᱨᱮᱱᱟᱜ ᱢᱮᱱᱟᱜ ᱛᱟᱯᱮ ᱠᱷᱟᱡ, ᱨᱚᱲ ᱯᱮ᱾ ᱵᱟᱝ, ᱵᱚᱞᱮ ᱤᱧ ᱨᱚᱲ ᱮᱫᱟ, ᱢᱟᱱᱮ ᱥᱮᱫᱟᱭ ᱦᱩᱲᱩ ᱪᱟᱣᱞᱮ ᱤᱱᱟᱹᱜ ᱵᱟᱝ ᱦᱩᱭᱩᱜ ᱠᱟᱱ ᱛᱟᱦᱮᱸᱫ, ᱱᱮᱛᱟᱨ ᱛᱚᱵᱮ ᱪᱟᱜ ᱰᱷᱮᱨ ᱦᱩᱭᱩᱜ ᱠᱟᱱᱟ, ᱟᱨ ᱵᱚᱱ ᱠᱚᱢᱟ ᱛᱚᱵᱮ᱾ ᱟᱪᱪᱷᱟ, ᱴᱷᱤᱠ, ᱴᱷᱤᱠ, ᱪᱟᱸᱫᱚ ᱵᱚᱱ ᱢᱮᱛᱟᱭᱟ, ᱠᱚᱢᱟᱭ᱾ ᱪᱚᱞᱚ, ᱠᱟᱱᱟ ᱥᱮ ᱵᱟᱝ? ᱴᱷᱤᱠ ᱜᱮᱭᱟ᱾ ᱢᱟᱨᱟᱝ ᱵᱟ ᱫᱚ ᱱᱚᱛᱮ ᱠᱮᱢᱮᱨᱟ ᱚᱱᱛᱮ ᱟᱹᱪᱩᱨ ᱢᱮ᱾ ᱞᱮᱠᱤᱱ ᱥᱮᱫᱟᱭᱟᱜ ᱫᱚ ᱱᱤᱛᱚᱜ ᱫᱚ ᱚᱠᱚᱭ ᱦᱚᱸ ᱚᱠᱚᱭ ᱯᱟᱸᱡᱟ ᱫᱟᱲᱮᱭᱟᱜᱼᱟ? ᱵᱟᱭ ᱯᱟᱸᱡᱟ ᱫᱟᱲᱮᱭᱟᱜᱼᱟ᱾ ᱟᱯᱱᱟᱨ ᱠᱷᱩᱥᱤ ᱠᱟᱱᱟ ᱱᱮᱛᱟᱨ ᱫᱚ᱾ ᱱᱮᱛᱟᱨ ᱫᱚ ᱠᱷᱩᱥᱤ ᱨᱮᱭᱟᱜ ᱵᱟᱛ ᱠᱟᱱᱟ᱾ ᱟᱨ ᱡᱚᱵᱚᱨᱫᱚᱥᱛᱤ ᱦᱚᱲᱮᱢ ᱢᱮᱱᱟ ᱠᱷᱟᱱ, ᱵᱟᱝ, ᱵᱟᱝ, ᱪᱚᱞᱚ, ᱤᱧ ᱦᱚᱸᱧ ᱢᱮᱱᱫᱟ ᱠᱷᱩᱥᱤ ᱨᱮᱱᱟᱜ ᱠᱟᱛᱷᱟ ᱜᱮ, ᱚᱠᱚᱭ ᱦᱚᱸ ᱵᱟᱹᱧ ᱢᱮᱱ ᱫᱟᱲᱮᱭᱟᱠᱚᱣᱟ ᱡᱮ ᱵᱚᱞᱮ ᱟᱢ ᱵᱟᱢ ᱢᱟᱱᱟᱣᱟ, ᱴᱷᱤᱠ? ᱢᱟᱨᱟᱝ ᱵᱟ ᱫᱚ ᱟᱭᱟᱜ ᱚᱯᱤᱱᱤᱭᱚᱱ ᱮ ᱞᱟᱹᱭ ᱠᱮᱫᱟ ᱵᱚᱞᱮ᱾ ᱛᱚᱵᱮ ᱟᱢ ᱫᱚ, ᱟᱞᱮ ᱫᱚ, ᱟᱢ ᱫᱚ ᱟᱢᱟᱜ ᱟᱛᱳ ᱨᱮᱱ ᱦᱚᱲ ᱠᱟᱱᱟᱢ, ᱠᱮᱢᱮᱨᱟ ᱤᱫᱷᱟᱨ ᱠᱟᱨᱳ᱾ ᱠᱮᱢᱮᱨᱟ ᱩᱫᱷᱟᱨ ᱠᱟᱨᱳ᱾ 1995 ᱨᱮ ᱤᱱᱟᱹᱜ ᱵᱟᱹᱲ ᱫᱟᱜ ᱠᱮᱫᱟ, ᱱᱮᱛᱟᱨ ᱪᱟᱜ ᱵᱟᱭ ᱫᱟᱜ ᱫᱟ, ᱪᱟᱜ ᱮ ᱮᱴᱟᱜ ᱥᱮᱫ ᱨᱮ ᱪᱟᱞᱟᱣ ᱮᱱᱟ᱾ ᱪᱚᱞᱚ, ᱴᱷᱤᱠ, ᱴᱷᱤᱠ᱾ ᱪᱚᱞᱚ, ᱴᱷᱤᱠ ᱜᱮᱭᱟ᱾ ᱟᱢᱟᱜ ᱦᱚᱸ ᱴᱷᱤᱠ ᱜᱮᱭᱟ᱾ ᱟᱵᱚ ᱫᱚ ᱵᱟᱲᱟᱭ ᱞᱟᱹᱜᱤᱫ ᱵᱚᱱ ᱦᱮᱡ ᱠᱟᱱᱟ, ᱴᱷᱤᱠ? 1995 ᱨᱮ ᱤᱱᱟᱹᱜ ᱫᱟᱜ ᱠᱮᱫᱟ, ᱠᱷᱮᱛ ᱵᱟᱹᱭᱦᱟᱹᱲ ᱴᱟᱹᱯᱩᱭᱱᱟ, ᱟᱵᱚ ᱫᱚ ᱯᱟᱥᱱᱟ ᱨᱮ ᱠᱷᱮᱛ ᱵᱟᱲᱜᱮ ᱥᱟᱱᱟᱢ ᱚᱲᱟᱜ ᱠᱚ ᱰᱩᱵᱟᱹ ᱠᱚᱜᱼᱟ᱾ ᱯᱤᱸᱰᱷᱟᱹ ᱠᱚ ᱨᱟᱹᱯᱩᱫ ᱮᱱᱟ᱾ ᱯᱤᱸᱰᱷᱟᱹ ᱠᱚ ᱨᱟᱹᱯᱩᱫ ᱮᱱᱟ᱾ ᱪᱚᱞᱚ᱾ ᱪᱟᱜ ᱵᱟᱝ, ᱪᱟᱜ ᱠᱚ ᱟᱲᱮ ᱠᱮᱫᱟ᱾ ᱟᱨ ᱪᱟ ᱵᱟᱝ ᱱᱮᱛᱟᱨ, ᱟᱨ ᱪᱮᱫᱟᱜ ᱵᱟᱭ ᱫᱟᱜ ᱮᱫᱟ ᱱᱮᱛᱟᱨ? ᱦᱮᱸ, ᱱᱮᱛᱟᱨ ᱛᱤᱱᱟᱹᱜ ᱯᱩᱡᱟᱹ ᱠᱟᱱ, ᱩᱱᱟᱹᱜ ᱜᱮ ᱱᱮᱛᱟᱨ ᱤᱱᱟᱹᱜ ᱜᱮ ᱟᱨᱚ ᱱᱮᱛᱟᱨ ᱠᱚᱱᱴᱨᱳᱞ ᱤᱫᱤᱭᱮᱫᱟ ᱪᱟᱸᱫᱳ᱾ ᱴᱷᱤᱠ᱾ ᱴᱷᱤᱠ ᱜᱮᱭᱟ᱾ ᱵᱟᱵᱚᱱ ᱯᱩᱡᱟᱹᱭᱟ᱾ ᱵᱷᱤᱰᱤᱭᱳ ᱱᱚᱰᱮ ᱜᱮ ᱛᱟᱦᱮᱱ ᱛᱟᱵᱚᱱᱟ ᱵᱷᱤᱰᱤᱭᱳ ᱫᱚ᱾ ᱦᱮᱸ᱾ ᱫᱮᱞᱟ ᱢᱟᱹᱡᱷᱤ ᱦᱟᱲᱟᱢ᱾ ᱦᱮᱸ, ᱱᱤᱛᱚᱜ ᱢᱟᱹᱡᱷᱤ ᱦᱟᱲᱟᱢ ᱴᱷᱮᱱ ᱵᱚᱱ ᱪᱟᱞᱟᱜᱼᱟ᱾ ᱦᱮᱸ᱾ ᱴᱷᱤᱠ ᱜᱮᱭᱟ ᱛᱚ? ᱫᱮᱞᱟ ᱢᱟᱹᱡᱷᱤ ᱦᱟᱲᱟᱢ ᱴᱷᱮᱱ ᱵᱚᱱ ᱪᱟᱞᱟᱜᱼᱟ᱾ ᱟᱨ ᱯᱟᱨᱟᱱᱤᱠ ᱵᱟᱵᱟ ᱫᱚᱭ ᱞᱟᱹᱭᱟᱫ ᱵᱚᱱᱟ, ᱦᱮᱸ᱾ ᱢᱟᱱᱟᱣ ᱜᱮᱭᱟ ᱵᱚᱱ᱾ ᱢᱟᱱᱟᱣ ᱜᱮᱭᱟ ᱵᱚᱱ᱾ ᱢᱟᱱᱟᱣ ᱜᱮᱭᱟ ᱵᱚᱱ ᱥᱮ ᱵᱟᱝ? ᱦᱮᱸ, ᱢᱤᱫᱴᱮᱡ ᱠᱟᱛᱷᱟ ᱢᱮᱱ ᱢᱮ, ᱦᱮᱸ ᱟᱨ ᱵᱟᱝ ᱢᱮᱱ ᱢᱮ᱾ ᱵᱚᱞᱮ ᱱᱮᱛᱟᱨᱟᱜ ᱤᱭᱟᱹᱛᱮ᱾ ᱦᱮᱸ᱾ ᱱᱮᱛᱟᱨ ᱤᱭᱟᱹᱛᱮ ᱢᱟᱱᱟᱣ ᱯᱮ᱾ ᱢᱟᱱᱟᱣ ᱯᱮ᱾ ᱟᱨ ᱥᱮᱫᱟᱭ ᱞᱮᱠᱟ ᱫᱚ ᱟᱞᱚᱯᱮ ᱢᱟᱱᱟᱣᱟ᱾ ᱟᱨ ᱥᱮᱫᱟᱭ ᱞᱮᱠᱟ ᱯᱮ ᱢᱮᱱᱮᱫ ᱠᱷᱟᱱ ᱫᱚ, ᱥᱮᱫᱟᱭ ᱞᱮᱠᱟ ᱫᱚ ᱱᱤᱛᱚᱜ ᱫᱚ ᱚᱠᱚᱭ ᱦᱚᱸ ᱵᱟᱯᱮ ᱢᱟᱱᱟᱣ ᱫᱟᱲᱮ ᱠᱮᱭᱟ᱾ ᱥᱟᱹᱨᱤ ᱱᱟ, ᱦᱮᱸ᱾ ᱟᱫ ᱫᱟ᱾ ᱥᱮᱫᱟᱭ ᱞᱮᱠᱟ ᱫᱚ ᱟᱞᱮ ᱜᱤᱫᱽᱨᱟᱹ ᱢᱟ ᱱᱮᱥ ᱞᱮ ᱡᱚᱱᱚᱢ ᱠᱟᱱ᱾ ᱟᱞᱮ ᱥᱮᱫᱟᱭ ᱫᱚᱞᱮ ᱵᱟᱲᱟᱭᱟ᱾ ᱠᱮᱢᱮᱨᱟ ᱫᱟᱢ ᱥᱮ ᱵᱟᱝ ᱜᱮᱭᱟ? ᱟᱞᱮ ᱱᱮᱥ ᱞᱮ ᱵᱟᱲᱟᱭᱟ, ᱱᱮᱥᱟᱜ ᱜᱮ ᱞᱮ ᱧᱮᱞᱟ ᱟᱞᱮ ᱫᱚ᱾ ᱤᱧ ᱵᱟᱵᱟ ᱱᱚᱝᱠᱟᱭ ᱪᱮᱫ ᱠᱟᱣᱫᱤᱧᱟ᱾ ᱦᱮᱸ᱾ ᱱᱚᱝᱠᱟ ᱜᱮ ᱛᱷᱚᱨᱤᱧ ᱠᱟᱹᱢᱤᱭᱟ ᱤᱧ ᱫᱚ᱾ ᱠᱟᱞᱚᱢᱟᱜ ᱛᱷᱚᱨ ᱵᱟᱹᱧ ᱵᱟᱲᱟᱭᱟ ᱤᱧ ᱫᱚ᱾ ᱱᱮᱥ ᱤᱧ ᱵᱟᱲᱟᱭᱟ, ᱱᱮᱥ ᱜᱮ ᱛᱷᱚᱨᱤᱧ ᱵᱟᱲᱟᱭᱟ ᱤᱧ ᱫᱚ᱾ ᱱᱚᱝᱠᱟᱧ ᱠᱟᱹᱢᱤᱭᱟ, ᱚᱱᱠᱟᱧ ᱠᱟᱹᱢᱤᱭᱟ᱾ ᱪᱚᱞᱚ᱾ ᱠᱟᱱᱟ ᱥᱮ ᱵᱟᱝ ᱫᱟ? ᱛᱚ ᱚᱱᱟ ᱟᱨ ᱡᱟᱦᱟᱱ ᱠᱟᱛᱷᱟᱢ ᱢᱮᱛᱟᱭᱟ, ᱢᱮᱰᱟᱢ? ᱦᱮᱸ᱾ ᱟᱢ ᱢᱟᱨᱟᱝ ᱡᱟᱦᱟᱱ ᱠᱟᱛᱷᱟᱢ ᱢᱮᱛᱟᱭᱟ? ᱤᱱᱟᱹᱜᱤᱧ ᱢᱮᱛᱟᱭᱟ ᱤᱧ ᱫᱚ᱾ ᱮᱴᱟᱜ ᱫᱚ ᱪᱮᱫ ᱵᱟᱹᱧ ᱢᱮᱛᱟᱭᱟ᱾ ᱦᱮᱸ, ᱪᱚᱞᱚ, ᱱᱤᱛᱚᱜ ᱵᱩᱡᱷᱟᱹᱣ ᱠᱮᱫᱟᱢ ᱛᱚ? ᱵᱚᱞᱮ, ᱚᱱᱟ ᱥᱟᱨᱟᱥᱛᱤ ᱯᱩᱡᱟᱹ ᱨᱮᱱᱟᱜ ᱜᱮ ᱵᱚᱞᱮ, ᱟᱞᱮ ᱫᱚᱞᱮ ᱢᱮᱱᱫᱟ ᱵᱚᱞᱮ, ᱡᱮᱥᱠᱮ ᱞᱟᱦᱟ ᱥᱮᱫᱟᱭ ᱠᱷᱚᱱ ᱢᱮᱱᱟᱜ ᱠᱷᱟᱡ ᱫᱚ ᱵᱚᱞᱮ ᱡᱮᱞᱮᱠᱟ ᱢᱮᱱᱟᱜᱼᱟ ᱚᱱᱠᱟ ᱜᱮ᱾ ᱟᱨ ᱵᱟᱝ ᱠᱷᱟᱡ ᱫᱚ ᱱᱤᱛᱚᱜ ᱮᱦᱚᱵ ᱠᱟᱱ ᱠᱷᱟᱡ ᱚᱱᱠᱟ ᱜᱮ ᱛᱟᱦᱮᱱᱟ᱾ ᱟᱨ ᱵᱟᱝ ᱛᱟᱦᱮᱱ ᱠᱷᱟᱡ ᱚᱱᱟ ᱦᱚᱸ ᱞᱮ ᱢᱮᱱᱫᱟ ᱵᱟᱝ ᱠᱷᱟᱡ ᱵᱟᱝ ᱜᱮ᱾ ᱤᱱᱟᱹᱜᱮ᱾ ᱪᱚᱞᱚ᱾ ᱵᱩᱡᱷᱟᱹᱣ ᱠᱮᱫᱟ? ᱡᱟᱦᱟᱱ ᱛᱟᱠᱞᱤᱯ ᱢᱟᱨᱟᱝᱵᱟ, ᱵᱚᱞᱮ 2 ᱵᱟᱡᱮ, 12 ᱵᱟᱡᱮ ᱧᱤᱫᱟᱹ ᱞᱮ ᱦᱚᱦᱚᱣᱟᱫ ᱢᱮᱭᱟ, ᱡᱟᱦᱟᱱ ᱛᱟᱠᱞᱤᱯ? ᱤᱧ ᱫᱚ ᱛᱟᱠᱞᱤᱯ ᱫᱚ ᱪᱮᱫ ᱤᱧ ᱢᱮᱛᱟᱭᱟ? ᱪᱚᱞᱚ, ᱢᱟᱨᱟᱝᱵᱟ, ᱥᱚᱢᱚᱭ ᱮᱢ ᱞᱟᱹᱜᱤᱫ ᱟᱹᱰᱤ ᱟᱭᱢᱟ ᱥᱟᱨᱦᱟᱣ, ᱢᱟᱨᱟᱝᱵᱟ᱾ ᱟᱨ ᱱᱚᱝᱠᱟ ᱜᱮ, ᱚᱱᱠᱟ ᱚᱠᱛᱚ ᱞᱟᱜᱟᱣ ᱞᱮᱠᱷᱟᱱ ᱟᱢ ᱴᱷᱮᱱ ᱞᱮ ᱦᱤᱡᱩᱜᱼᱟ᱾ ᱵᱟᱹᱧ ᱵᱟᱲᱟᱭᱟ ᱵᱚᱞᱮ, ᱦᱮᱸ᱾ ᱦᱚᱲ ᱠᱚ ᱥᱟᱨᱟᱥᱛᱤ ᱟᱫᱚ ᱱᱩᱠᱩ ᱜᱤᱫᱽᱨᱟᱹ ᱵᱩᱛᱨᱩ ᱠᱚ ᱢᱮᱱᱫᱟ ᱵᱚᱞᱮ, ᱟᱞᱚᱯᱮ ᱥᱟᱨᱟᱥᱛᱤ ᱛᱟᱵᱚᱱᱟ, ᱵᱟᱝ ᱜᱟᱱᱚᱜ ᱛᱟᱵᱚᱱᱟ, ᱤᱱᱟᱹ ᱤᱭᱟᱹ ᱛᱮᱞᱮ ᱟᱞᱮ ᱫᱚᱞᱮ ᱢᱮᱱᱫᱟ, ᱦᱮᱸ, ᱢᱟ ᱟᱪᱪᱷᱟ, ᱛᱟᱦᱞᱮ ᱟᱵᱚ ᱠᱩᱲᱤ ᱠᱚᱜᱮ ᱢᱟᱹᱡᱷᱤ ᱯᱟᱨᱟᱱᱤᱠ, ᱚᱱᱟ ᱤᱭᱟᱹ ᱛᱮᱞᱮ ᱢᱮᱱᱫᱟ, ᱟᱪᱪᱷᱟ, ᱴᱷᱤᱠ ᱜᱮᱭᱟ, ᱚᱱᱟ ᱫᱚ ᱟᱪᱪᱷᱟ, ᱢᱟᱨᱟᱝᱵᱟ, 1 ᱢᱤᱱᱤᱴ, ᱱᱟᱥᱮᱱᱟᱜ ᱵᱷᱤᱰᱤᱭᱳ ᱞᱟᱢᱵᱟᱜ ᱠᱟᱱ ᱜᱮᱭᱟ, ᱴᱷᱤᱠ? ᱟᱨ ᱢᱟᱨᱟᱝᱵᱟ, ᱛᱤᱥ ᱠᱷᱚᱡ ᱵᱟᱵᱚᱱ ᱥᱟᱨᱟᱥᱛᱤ ᱯᱩᱡᱟᱹᱜ ᱠᱟᱱᱟ, ᱛᱤᱥ ᱠᱷᱚᱡ ᱫᱚ ᱵᱚᱱ ᱯᱩᱡᱟᱹᱜ ᱠᱟᱱ ᱛᱟᱦᱮᱱᱟ, ᱚᱱᱟ ᱞᱟᱹᱭ ᱢᱮ, ᱱᱟᱥᱮᱱᱟᱜ ᱠᱷᱟᱴᱚ ᱛᱮ ᱞᱟᱹᱭ ᱢᱮ, ᱟᱨ ᱞᱮ ᱪᱟᱞᱟᱜᱼᱟ ᱱᱤᱛᱚᱜ ᱫᱚ ᱟᱨᱦᱚᱸ ᱢᱟᱹᱡᱷᱤ ᱴᱷᱮᱱ ᱞᱮ ᱪᱟᱞᱟᱜᱼᱟ ᱥᱮ ᱡᱚᱜᱽ ᱢᱟᱹᱡᱷᱤ ᱴᱷᱮᱱ ᱞᱮ ᱪᱟᱞᱟᱜᱼᱟ ᱥᱮ ᱚᱠᱟ ᱴᱷᱮᱱ ᱞᱮ ᱪᱟᱞᱟᱜᱼᱟ? ᱱᱤᱛᱚᱜ ᱦᱚᱸ ᱟᱞᱮ ᱢᱚᱦᱰᱟᱣ ᱠᱟᱱᱟ, ᱱᱤᱛᱚᱜ ᱩᱰᱩᱠ ᱠᱟᱱᱟᱞᱮ, ᱵᱚᱞᱮ ᱱᱤᱛ ᱜᱮ ᱟᱢ ᱴᱷᱮᱱ ᱞᱮ ᱦᱮᱡ ᱠᱟᱱᱟ ᱯᱷᱟᱥᱴ ᱫᱚ᱾ 19 ᱠᱷᱚᱡ ᱜᱮ ᱮᱦᱚᱵ ᱠᱟᱱᱟ ᱥᱟᱨᱟᱥᱛᱤ ᱫᱚ᱾ 2019? 19 ᱫᱚ ᱵᱟᱝ, 18 ᱠᱷᱚᱡ ᱜᱮ ᱮᱦᱚᱵ ᱠᱟᱱᱟ᱾ 18 ᱠᱷᱚᱱ? 2018 ᱠᱷᱚᱱ? ᱴᱷᱤᱠ, ᱴᱷᱤᱠ᱾ ᱪᱚᱞᱚ, ᱴᱷᱤᱠ ᱜᱮᱭᱟ᱾ ᱵᱚᱞᱮ ᱱᱤᱭᱟᱹ ᱫᱚ, ᱱᱤᱱᱟᱹᱜ ᱫᱚ ᱟᱢ ᱫᱚᱢ ᱞᱟᱹᱭᱮᱫ ᱞᱮᱭᱟ ᱵᱚᱞᱮ ᱟᱵᱚᱣᱟᱜ ᱥᱮᱨᱣᱟ ᱞᱮᱠᱟ, ᱟᱵᱚᱣᱟᱜ ᱟᱹᱨᱤᱪᱟᱹᱞᱤ ᱞᱮᱠᱟ ᱫᱚ ᱵᱟᱹᱱᱩᱜᱼᱟ, ᱴᱷᱤᱠ? ᱮᱱᱨᱮᱦᱚᱸ ᱢᱟᱱᱟᱣ ᱵᱟᱛᱟᱣ ᱦᱩᱭᱩᱜ ᱠᱟᱱᱟ, ᱥᱮ ᱵᱟᱝ? ᱟᱵᱚᱣᱟᱜ ᱠᱷᱩᱥᱤ ᱛᱮ ᱢᱟᱱᱟᱜ ᱠᱟᱱᱟ᱾ ᱪᱚᱞᱚ, ᱫᱚᱦᱲᱟ ᱠᱟᱛᱷᱟ ᱢᱤᱫ ᱛᱟᱞᱟ ᱜᱮᱵᱚᱱ ᱨᱚᱲ ᱮᱫᱟ, ᱴᱷᱤᱠ? ᱱᱤᱛᱚᱜ ᱫᱚ ᱵᱚᱱ ᱠᱩᱞᱤᱭᱟ ᱢᱟᱨᱟᱝ ᱵᱟ ᱫᱚ᱾ ᱱᱚᱣᱟ ᱥᱚᱨᱚᱥᱚᱛᱤ ᱯᱩᱡᱟᱹ ᱫᱚ ᱟᱯᱱᱟᱨ ᱠᱷᱩᱥᱤ ᱛᱮ ᱢᱟᱱᱟᱜ ᱠᱟᱱᱟ᱾ ᱚᱠᱚᱭ ᱦᱚᱸ ᱵᱟᱵᱚᱱ ᱢᱟᱱᱟᱣᱮᱫ ᱠᱚᱣᱟ ᱟᱵᱚ ᱫᱚ, ᱴᱷᱤᱠ? ᱟᱵᱚ ᱫᱚᱵᱚᱱ ᱵᱟᱰᱟᱭ ᱞᱟᱹᱜᱤᱫ ᱵᱚᱱ ᱦᱮᱡ ᱠᱟᱱᱟ ᱢᱟᱨᱟᱝ ᱵᱟ ᱴᱷᱮᱱ ᱫᱚ, ᱴᱷᱤᱠ? ᱵᱚᱞᱮ ᱪᱮᱫ ᱞᱮᱠᱟᱛᱮ ᱢᱟᱱᱟᱜ ᱠᱟᱱᱟ ᱥᱮ ᱵᱟᱝ ᱢᱟᱱᱟᱜ ᱠᱟᱱᱟ᱾ ᱦᱮᱸ, ᱢᱟᱱᱟᱜ ᱠᱟᱱᱟ ᱥᱮ ᱵᱟᱝ ᱢᱟᱱᱟᱜ ᱠᱟᱱᱟ, ᱴᱷᱤᱠ? ᱪᱚᱞᱚ, ᱱᱤᱛᱚᱜ ᱵᱷᱤᱰᱤᱭᱳ ᱥᱠᱤᱯ ᱢᱮ ᱱᱚᱸᱰᱮ ᱜᱮ᱾ ᱢᱟ, ᱚᱠᱟ ᱴᱷᱮᱱ ᱵᱚᱱ ᱧᱟᱯᱟᱢᱟ ᱞᱟᱹᱭ ᱯᱮ? ᱪᱟᱸᱫᱽᱱᱤ ᱪᱚᱠ᱾ ᱪᱟᱸᱫᱽᱱᱤ ᱪᱚᱠ ᱚᱠᱚᱭ ᱴᱷᱮᱱ? ᱚᱠᱚᱭ ᱴᱷᱮᱱ? ᱢᱟᱹᱡᱷᱤ ᱦᱟᱲᱟᱢ᱾ ᱢᱟᱹᱡᱷᱤ ᱦᱟᱲᱟᱢ ᱴᱷᱮᱱ᱾ ᱢᱟᱹᱡᱷᱤ ᱦᱟᱲᱟᱢ ᱚᱠᱚᱭ ᱠᱟᱱᱟᱭ? ᱱᱟᱭᱠᱮ, ᱱᱟᱭᱠᱮ᱾ ᱢᱟᱹᱡᱷᱤ ᱦᱟᱲᱟᱢ ᱚᱠᱚᱭ ᱠᱟᱱᱟᱭ ᱢᱟᱨᱟᱝ ᱵᱟ? ᱱᱟᱭᱠᱮ, ᱨᱚᱢᱮᱥ᱾ ᱢᱟᱹᱡᱷᱤ ᱦᱟᱲᱟᱢ ᱫᱚ ᱱᱚᱣᱟ ᱨᱮᱫᱚ ᱢᱤᱫᱴᱮᱱ ᱫᱚ ᱢᱟᱹᱡᱷᱤ ᱦᱟᱲᱟᱢ ᱠᱚ ᱢᱮᱛᱟ ᱠᱚᱣᱟ ᱩᱱᱠᱩ ᱤᱭᱟᱹ᱾ ᱯᱨᱚᱫᱷᱟᱱ? ᱯᱨᱚᱫᱷᱟᱱ ᱫᱚ ᱵᱟᱝ᱾ ᱱᱚᱣᱟ ᱨᱮ ᱵᱟᱨᱭᱟ ᱢᱟᱹᱡᱷᱤ ᱦᱮᱱᱟᱜ ᱠᱤᱱᱟ ᱛᱚ᱾ ᱦᱮᱸ, ᱡᱚᱜᱽ ᱢᱟᱹᱡᱷᱤ᱾ ᱠᱟᱹᱨᱩᱭ ᱛᱟᱦᱮᱸ ᱠᱟᱱᱟ᱾ ᱢᱤᱫᱴᱮᱱ ᱢᱟᱹᱡᱷᱤ ᱦᱟᱲᱟᱢ, ᱢᱤᱫᱴᱮᱱ ᱡᱚᱜᱽ ᱢᱟᱹᱡᱷᱤ᱾ ᱦᱮᱸ᱾ ᱢᱤᱫᱴᱮᱱ ᱢᱟᱹᱡᱷᱤ ᱦᱟᱲᱟᱢ ᱫᱚ ᱩᱱᱤ ᱫᱚ ᱪᱤᱞᱤ ᱯᱟᱨᱜᱟᱱᱟ ᱢᱟᱹᱡᱷᱤ ᱦᱟᱲᱟᱢ ᱠᱚ ᱢᱮᱛᱟᱭᱟ, ᱯᱟᱨᱜᱟᱱᱟ ᱢᱟᱹᱡᱷᱤ ᱦᱟᱲᱟᱢ᱾ ᱩᱱᱤ ᱜᱮ ᱛᱷᱚᱨ ᱯᱨᱚᱠᱷᱚᱸᱰ ᱨᱮ ᱦᱮᱸ, ᱥᱟᱹᱨᱤ ᱜᱮ, ᱥᱟᱹᱨᱤ ᱜᱮ᱾ ᱜᱟᱞᱢᱟᱨᱟᱣ ᱢᱟᱹᱡᱷᱤ ᱦᱟᱲᱟᱢ᱾ ᱦᱮᱸ, ᱦᱮᱸ᱾ ᱟᱨ ᱢᱤᱫ ᱢᱟᱹᱡᱷᱤ ᱦᱟᱲᱟᱢ ᱫᱚ ᱩᱱᱤ ᱫᱚᱠᱚ ᱢᱮᱛᱟᱭᱟ ᱵᱚᱞᱮ ᱱᱟᱭᱠᱮ ᱠᱚ ᱢᱮᱛᱟᱭᱟ᱾ ᱦᱮᱸ᱾ ᱱᱟᱭᱠᱮ ᱫᱚ ᱵᱚᱞᱮ ᱩᱱᱤ ᱫᱚ ᱯᱩᱡᱟᱹᱭᱟ᱾ ᱯᱩᱡᱟᱹᱭᱟ᱾ ᱪᱚᱞᱚ, ᱛᱚᱵᱮ ᱱᱤᱛᱚᱜ ᱚᱠᱟᱴᱷᱮᱱ ᱵᱚᱱ ᱪᱟᱞᱟᱜᱼᱟ ᱚᱱᱟ ᱞᱟᱹᱭ ᱯᱮ᱾ ᱦᱮᱸ, ᱯᱟᱨᱜᱟᱱᱟ ᱢᱟᱹᱡᱷᱤ ᱴᱷᱮᱱ ᱵᱚᱱ ᱪᱟᱞᱟᱜᱼᱟ ᱥᱮ ᱯᱩᱡᱟᱹ ᱵᱟᱞᱟ ᱴᱷᱮᱱ? ᱱᱟᱭᱠᱮ ᱴᱷᱮᱱ ᱵᱚᱱ ᱪᱟᱞᱟᱜᱼᱟ, ᱚᱠᱟᱴᱷᱮᱱ ᱵᱚᱱ ᱪᱟᱞᱟᱜᱼᱟ? ᱯᱟᱨᱜᱟᱱᱟ ᱴᱷᱮᱱ ᱵᱚᱱ ᱪᱟᱞᱟᱜᱼᱟ᱾ ᱯᱟᱨᱜᱟᱱᱟ ᱢᱟᱹᱡᱷᱤ ᱴᱷᱮᱱ ᱪᱟᱞᱟᱜ ᱯᱮ᱾ ᱯᱟᱨᱜᱟᱱᱟ ᱢᱟᱹᱡᱷᱤ ᱚᱠᱚᱭ ᱠᱟᱱᱟᱭ? ᱚᱠᱚᱭ ᱠᱟᱱᱟᱭ? ᱯᱟᱨᱜᱟᱱᱟ ᱢᱟᱹᱡᱷᱤ ᱫᱚ ᱠᱟᱱᱟᱭ ᱦᱟᱱᱮ ᱯᱟᱱᱱᱟ᱾ ᱯᱟᱱᱱᱟ ᱨᱮᱱ᱾ ᱯᱟᱱᱱᱟ ᱨᱮᱱ᱾ ᱟᱨ ᱱᱟᱭᱠᱮ ᱨᱟᱢᱮᱥ ᱫᱟ᱾ ᱦᱳᱭ᱾ ᱦᱮᱸ᱾ ᱱᱟᱭᱠᱮ ᱴᱷᱮᱱ ᱵᱚᱱ ᱪᱟᱞᱟᱜᱼᱟ᱾ ᱵᱟᱵᱞᱩ ᱠᱤᱥᱠᱩ ᱠᱟᱱᱟᱭ ᱯᱟᱨᱜᱟᱱᱟ ᱢᱟᱹᱡᱷᱤ᱾ ᱟᱨ ᱟᱪᱪᱷᱟ᱾ ᱨᱟᱢᱮᱥ ᱦᱟᱸᱥᱫᱟ ᱠᱟᱱᱟᱭ ᱱᱟᱭᱠᱮ᱾ ᱱᱟᱭᱠᱮ᱾ ᱪᱚᱞᱚ᱾ ᱱᱟᱭᱠᱮ ᱵᱟᱵᱟ᱾ ᱢᱟ ᱱᱤᱛᱚᱜ ᱚᱠᱟᱴᱷᱮᱱ ᱵᱚᱱ ᱪᱟᱞᱟᱜᱼᱟ ᱚᱱᱟ ᱞᱟᱹᱭ ᱯᱮ᱾ ᱱᱟᱭᱠᱮ ᱴᱷᱮᱱ ᱯᱳᱭᱞᱳ ᱵᱚᱱ ᱪᱟᱞᱟᱜᱼᱟ᱾ ᱦᱮᱸ᱾ ᱵᱚᱞᱮ ᱢᱤᱫ ᱥᱮᱫ ᱠᱷᱚᱱ ᱮᱦᱚᱵ ᱠᱟᱜ ᱠᱷᱟᱱ ᱢᱤᱫ ᱥᱮᱫ ᱫᱚ ᱯᱩᱨᱟᱹ ᱪᱚᱞᱚ᱾ ᱦᱮᱸ ᱢᱟ᱾ ᱫᱟᱬᱟᱭ ᱜᱮᱭᱟ ᱵᱚᱱ, ᱴᱷᱤᱠ ᱜᱮᱭᱟ᱾